ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ ᱢᱚᱡᱽ ᱱᱟᱯᱟᱭ ᱢᱮᱱᱟᱜ ᱵᱚᱱᱟ᱾ ᱱᱤᱛᱚᱜ ᱚᱠᱟ ᱵᱷᱤᱰᱤᱭᱳᱢ ᱧᱮᱞᱮᱫ ᱠᱟᱱ, ᱱᱚᱣᱟ ᱫᱚ ᱤᱥᱥᱚᱨᱟᱜ ᱡᱤᱣᱤᱫ ᱠᱟᱛᱷᱟ, ᱫᱷᱚᱨᱚᱢ ᱥᱟᱥᱛᱚᱨ ᱵᱟᱭᱵᱮᱞ ᱨᱮᱭᱟᱜ ᱡᱤᱣᱤᱫ ᱠᱟᱛᱷᱟ ᱠᱚ ᱠᱟᱱᱟ, ᱚᱠᱟ ᱫᱚ ᱟᱢ ᱞᱟᱹᱜᱤᱫ, ᱤᱧ ᱞᱟᱹᱜᱤᱫ ᱟᱨ ᱡᱚᱛᱚ ᱵᱚᱭᱦᱟ ᱢᱤᱥᱨᱟ ᱠᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱢᱤᱫᱴᱤᱡ ᱠᱟᱛᱷᱟ ᱨᱮ ᱟᱢᱮᱢ ᱫᱷᱮᱭᱟᱱ ᱠᱟᱜᱼᱟ, ᱢᱤᱫᱴᱤᱡ ᱞᱚᱴᱟ ᱥᱮ ᱵᱟᱹᱴᱤ ᱨᱮ ᱨᱳᱡᱽ ᱦᱤᱞᱳᱜ ᱢᱤᱫ ᱴᱷᱚᱯ ᱠᱟᱛᱮ ᱫᱟᱜ ᱮᱢ ᱴᱷᱚᱯ ᱞᱮᱠᱷᱟᱡ, ᱚᱱᱟ ᱞᱚᱴᱟ ᱥᱮ ᱚᱱᱟ ᱵᱟᱹᱴᱤ ᱫᱚ ᱢᱤᱫ ᱫᱤᱱ ᱯᱮᱨᱮᱡᱚᱜᱼᱟ᱾ ᱚᱱᱠᱟ ᱠᱟᱱ ᱜᱮᱭᱟ ᱤᱥᱥᱚᱨᱟᱜ ᱡᱤᱣᱤᱫ ᱠᱟᱛᱷᱟ ᱠᱚ ᱟᱸᱡᱚᱢ ᱦᱚᱸ ᱟᱨ ᱟᱯᱱᱟᱨᱟᱜ ᱢᱚᱱ ᱚᱱᱛᱚᱨ ᱨᱮ ᱫᱚᱦᱚ ᱦᱚᱸ᱾ ᱨᱳᱡᱽ ᱦᱤᱞᱳᱜ ᱱᱚᱣᱟᱢ ᱟᱯᱱᱟᱨ ᱞᱮᱠᱷᱟᱡ, ᱨᱳᱡᱽ ᱦᱤᱞᱳᱜ ᱢᱚᱱ ᱚᱱᱛᱚᱨ ᱨᱮᱢ ᱫᱚᱦᱚ ᱞᱮᱠᱷᱟᱡ, ᱚᱱᱟ ᱫᱚ ᱠᱷᱟᱹᱴᱤ ᱜᱮ, ᱚᱱᱟ ᱞᱚᱴᱟ ᱪᱮᱫ ᱞᱮᱠᱟ ᱯᱮᱨᱮᱡᱚᱜ ᱠᱟᱱᱟ ᱢᱤᱫ ᱴᱷᱚᱯ ᱛᱮᱦᱚᱸ, ᱨᱳᱡᱽ ᱦᱤᱞᱳᱜ ᱴᱷᱚᱯ ᱞᱮᱠᱷᱟᱡ ᱯᱮᱨᱮᱡᱚᱜ ᱠᱟᱱᱟ ᱚᱱᱟ ᱫᱚ᱾ ᱚᱱᱠᱟ ᱜᱮ ᱢᱟᱱᱣᱟᱣᱟᱜ ᱡᱤᱭᱚᱱ ᱦᱚᱸ, ᱟᱢᱟᱜ ᱥᱮ ᱤᱧᱟᱹᱜ ᱡᱤᱭᱚᱱ ᱦᱚᱸ ᱚᱱᱠᱟ ᱯᱮᱨᱮᱡᱚᱜᱼᱟ ᱤᱥᱥᱚᱨᱟᱜ ᱵᱷᱚᱨ ᱛᱮ, ᱤᱥᱥᱚᱨᱟᱜ ᱫᱟᱭᱟ ᱛᱮ᱾ ᱱᱚᱣᱟ ᱨᱩᱣᱟᱹ ᱦᱟᱹᱥᱩ ᱨᱮᱭᱟᱜ ᱫᱷᱟᱹᱨᱛᱤ ᱨᱮ, ᱱᱚᱣᱟ ᱫᱩᱠ ᱫᱟᱸᱫᱮ ᱨᱮᱭᱟᱜ ᱫᱷᱟᱹᱨᱛᱤ ᱨᱮᱦᱚᱸ ᱵᱷᱚᱨ ᱟᱨ ᱥᱟᱹᱦᱟᱹᱭ ᱛᱮ ᱯᱮᱨᱮᱡᱚᱜᱼᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱟᱹᱰᱤ ᱨᱟᱹᱥᱠᱟᱹ ᱥᱟᱞᱟᱜ ᱤᱧᱟᱹᱜ ᱢᱚᱱ ᱚᱱᱛᱚᱨ ᱠᱷᱚᱱ ᱟᱯᱮ ᱡᱚᱛᱚ ᱠᱚ ᱢᱤᱫᱴᱮᱱ ᱱᱟᱣᱟ ᱥᱟᱸᱫᱮᱥ ᱨᱮ, ᱱᱚᱣᱟ ᱵᱷᱤᱰᱤᱭᱳ ᱨᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱧᱮᱞᱟ 10 ᱛᱤᱛᱨᱤ ᱠᱩᱲᱤ ᱠᱚᱣᱟᱜ ᱯᱷᱮᱱ ᱠᱟᱛᱷᱟ ᱠᱷᱚᱡ ᱥᱮᱨᱢᱟ ᱨᱟᱡᱽ ᱨᱮᱭᱟᱜ ᱫᱚ ᱪᱮᱫ ᱵᱚᱱ ᱪᱮᱫᱟ, ᱱᱚᱣᱟ ᱯᱩᱥᱴᱟᱹᱣ ᱛᱮᱵᱚᱱ ᱟᱸᱡᱚᱢᱟ᱾ ᱟᱫᱚ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱦᱟᱱᱛᱮ ᱱᱟᱛᱮ ᱟᱞᱚᱢ ᱧᱮᱞᱟ, ᱦᱟᱱᱛᱮ ᱱᱟᱛᱮ ᱟᱞᱚᱢ ᱫᱷᱮᱭᱟᱱᱟ, ᱢᱩᱪᱟᱹᱫ ᱦᱟᱹᱵᱤᱡ ᱟᱸᱡᱚᱢ ᱢᱮ᱾ ᱟᱨ ᱢᱩᱪᱟᱹᱫ ᱨᱮ ᱚᱠᱟ ᱠᱟᱛᱷᱟ ᱞᱟᱹᱭ ᱦᱩᱭ ᱠᱟᱱ, ᱢᱩᱪᱟᱹᱫ ᱨᱮ ᱱᱚᱝᱠᱟᱱ ᱠᱟᱛᱷᱟ ᱞᱟᱹᱭ ᱦᱩᱭ ᱠᱟᱱᱟ, ᱚᱠᱟ ᱫᱚ ᱟᱢ ᱛᱩᱞᱩᱡ ᱟᱹᱰᱤ ᱡᱩᱲᱤᱜᱼᱟ, ᱟᱢᱟᱜ ᱡᱤᱭᱚᱱ ᱛᱩᱞᱩᱡ ᱟᱹᱰᱤ ᱢᱚᱡᱽ ᱡᱩᱲᱤᱜᱼᱟ᱾ ᱟᱫᱚ ᱢᱩᱪᱟᱹᱫ ᱦᱟᱹᱵᱤᱡ ᱵᱤᱱᱟᱹ ᱥᱠᱤᱯ ᱠᱟᱛᱮ, ᱵᱤᱱᱟᱹ ᱜᱟᱥᱟᱣ ᱯᱟᱨᱚᱢ ᱠᱟᱛᱮ ᱢᱟ ᱧᱮᱞ ᱢᱮ᱾ ᱪᱮᱫᱟᱜ ᱛᱮ ᱵᱷᱤᱰᱤᱭᱳ ᱠᱚ ᱟᱭᱢᱟᱢ ᱧᱮᱞ ᱫᱟ, ᱟᱭᱢᱟ ᱩᱛᱟᱹᱨ ᱟᱭᱢᱟ ᱨᱚᱠᱚᱢᱟᱜ ᱵᱷᱤᱰᱤᱭᱳ ᱠᱚᱢ ᱧᱮᱞ ᱫᱟ, ᱢᱮᱱᱠᱷᱟᱱ ᱱᱚᱝᱠᱟᱱᱟᱜ ᱟᱢᱟᱜ ᱡᱤᱭᱚᱱ ᱨᱮ ᱩᱥᱠᱩᱨ ᱠᱟᱛᱷᱟ ᱵᱟᱢ ᱧᱟᱢ ᱠᱟᱜᱼᱟ᱾ ᱟᱨ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞᱮᱫ ᱠᱟᱱ ᱠᱷᱟᱱ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ᱾ ᱱᱚᱝᱠᱟᱱᱟᱜ ᱤᱥᱥᱚᱨᱟᱜ ᱡᱤᱣᱤᱫ ᱠᱟᱛᱷᱟ ᱠᱚ ᱨᱳᱡᱽ ᱦᱤᱞᱳᱜ ᱟᱢᱮᱢ ᱧᱟᱢᱟ᱾ ᱟᱨ ᱤᱥᱥᱚᱨ ᱨᱮ, ᱟᱢ ᱟᱨ ᱤᱥᱥᱚᱨ ᱛᱟᱞᱟᱨᱮ ᱡᱚᱲᱟᱣ ᱟᱹᱰᱤ ᱢᱚᱡᱽ ᱛᱟᱦᱮᱱᱟ᱾ ᱚᱱᱟ ᱤᱭᱟᱹᱛᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱢ ᱟᱢᱟᱜ ᱡᱤᱭᱚᱱ ᱨᱮ ᱤᱥᱥᱚᱨᱟᱜ ᱟᱭᱢᱟ ᱠᱟᱛᱷᱟ ᱠᱚᱢ ᱟᱸᱡᱚᱢ ᱠᱟᱜᱼᱟ ᱟᱨᱮᱢ ᱪᱮᱫ ᱠᱟᱜᱼᱟ, ᱟᱨ ᱟᱢᱟᱜ ᱡᱤᱭᱚᱱ ᱨᱮ ᱢᱤᱫᱴᱮᱡ ᱟᱥ ᱢᱮᱱᱟᱜᱼᱟ, ᱥᱮᱨᱢᱟ ᱨᱟᱡᱽ ᱢᱮᱱᱟᱜᱼᱟ, ᱥᱮᱨᱢᱟ ᱨᱟᱡᱽ ᱛᱮ ᱤᱧᱤᱧ ᱪᱟᱞᱟᱜᱼᱟ, ᱚᱱᱠᱟᱱᱟᱜ ᱟᱥ ᱢᱮᱱᱟᱜ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱛᱤᱦᱤᱧ ᱱᱚᱝᱠᱟᱱᱟᱜ ᱟᱥᱮᱢ ᱫᱚᱦᱚ ᱠᱟᱜᱼᱟ ᱡᱮ ᱠᱤ ᱤᱧ ᱥᱮᱨᱢᱟ ᱨᱟᱡᱽ ᱤᱧ ᱧᱟᱢᱟ, ᱛᱚᱵᱮ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱫᱷᱮᱭᱟᱱ ᱠᱟᱛᱮ ᱧᱮᱞ ᱢᱮ, ᱟᱨ ᱢᱩᱪᱟᱹᱫ ᱨᱮ ᱚᱠᱟ ᱞᱟᱹᱭᱟᱹᱜᱚᱜ, ᱚᱱᱟ ᱛᱩᱞᱩᱡ ᱟᱢᱟᱜ ᱡᱤᱭᱚᱱ ᱡᱩᱲᱤ ᱢᱮ᱾ ᱪᱮᱫ ᱟᱢ ᱚᱱᱠᱟ ᱛᱮᱦᱮᱧ ᱢᱮᱱᱟᱢᱟ ᱟᱨ ᱟᱢ ᱞᱟᱹᱜᱤᱫ ᱪᱮᱫ ᱞᱟᱹᱭᱟᱹᱜᱚᱜ ᱠᱟᱱᱟ, ᱟᱢ ᱛᱩᱞᱩᱡ ᱪᱮᱫ ᱡᱩᱲᱤᱜ ᱠᱟᱱᱟ, ᱟᱢ ᱫᱷᱮᱭᱟᱱ ᱠᱟᱛᱮ ᱟᱢᱟᱜ ᱡᱤᱭᱚᱱ ᱛᱩᱞᱩᱡ ᱛᱚᱨᱡᱚᱢᱟᱭ ᱢᱮ᱾ ᱱᱤᱭᱟᱹ ᱚᱠᱛᱮ ᱨᱮ ᱵᱟᱭᱵᱮᱞ ᱠᱷᱚᱱ ᱢᱤᱫᱴᱮᱱ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 25 ᱦᱟᱹᱴᱤᱧ, ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱱ 13 ᱠᱟᱹᱞᱤ ᱦᱟᱹᱵᱤᱡ ᱱᱚᱝᱠᱟ ᱚᱞ ᱠᱟᱱᱟᱧ ᱯᱟᱲᱦᱟᱣ ᱛᱟᱵᱚᱱᱟ᱾ ᱩᱱᱨᱮ ᱥᱮᱨᱢᱟ ᱨᱟᱡᱽ ᱫᱚ 10 ᱛᱤᱛᱨᱤ ᱠᱩᱲᱤ ᱠᱚ ᱞᱮᱠᱟᱜᱼᱟ, ᱚᱱᱮ ᱩᱱᱠᱩ ᱟᱠᱚᱣᱟᱜ ᱫᱤᱦᱟᱹᱣᱟᱱ ᱛᱮ ᱡᱟᱶᱟᱭ ᱫᱟᱨᱟᱢ ᱠᱚ ᱩᱰᱩᱝ ᱪᱟᱞᱟᱣ ᱮᱱᱟ᱾ ᱩᱱᱠᱩ ᱢᱩᱫᱽᱨᱮ ᱢᱚᱬᱮ ᱜᱚᱴᱮᱱ ᱫᱚ ᱞᱤᱞᱦᱤ ᱟᱨ ᱢᱚᱬᱮ ᱜᱚᱴᱮᱱ ᱫᱚ ᱵᱩᱫᱟᱱ ᱠᱚ ᱛᱟᱦᱮᱸ ᱠᱟᱱᱟ᱾ ᱞᱤᱞᱦᱤ ᱠᱚᱫᱚ ᱮᱱᱛᱮ ᱫᱤᱣᱦᱤ ᱢᱟᱠᱚ ᱤᱫᱤ ᱛᱚᱨᱟᱣᱟᱱ ᱜᱮ, ᱢᱮᱱᱠᱷᱟᱱ ᱥᱩᱱᱩᱢ ᱫᱚ ᱵᱟᱠᱚ ᱤᱫᱤ ᱛᱚᱨᱟ ᱞᱮᱫᱟ᱾ ᱢᱮᱱᱠᱷᱟᱱ ᱵᱩᱫᱟᱱ ᱠᱚᱫᱚ ᱟᱠᱚᱣᱟᱜ ᱫᱤᱣᱦᱤ ᱥᱟᱞᱟᱜ ᱪᱩᱠᱟᱹᱜ ᱨᱮ ᱥᱩᱱᱩᱢ ᱦᱚᱸᱠᱚ ᱤᱫᱤ ᱛᱚᱨᱟᱣᱟᱱᱟ᱾ ᱟᱫᱚ ᱡᱟᱶᱟᱭᱮ ᱵᱤᱞᱚᱢᱮᱱᱛᱮ ᱡᱚᱛᱚ ᱜᱮ ᱫᱩᱫᱲᱩᱢ ᱠᱮᱫ ᱠᱚᱣᱟ ᱟᱨ ᱠᱚ ᱡᱟᱹᱯᱤᱫ ᱠᱮᱫᱟ᱾ ᱠᱷᱟᱱ ᱛᱟᱞᱟ ᱧᱤᱫᱟᱹ ᱡᱚᱠᱷᱮᱡ ᱜᱩᱦᱟᱹᱨ ᱦᱩᱭ ᱜᱚᱫ ᱮᱱᱟ, "ᱦᱟᱹᱱᱤ ᱡᱟᱶᱟᱭᱮ ᱫᱟᱨᱟᱭ ᱠᱟᱱᱟ, ᱢᱟ ᱩᱰᱩᱝ ᱦᱤᱡᱩᱜ ᱯᱮ ᱫᱟᱨᱟᱢᱮ ᱞᱟᱹᱜᱤᱫ᱾" ᱩᱱᱨᱮ ᱩᱱᱠᱩ ᱡᱚᱛᱚ ᱛᱤᱛᱨᱤ ᱠᱩᱲᱤ ᱵᱮᱨᱮᱫ ᱮᱱᱛᱮ ᱟᱠᱚᱣᱟᱜ ᱫᱤᱣᱦᱤ ᱠᱚ ᱡᱩᱞ ᱠᱮᱫᱟ᱾ ᱟᱫᱚ ᱞᱤᱞᱦᱤ ᱠᱚᱫᱚ ᱵᱩᱫᱟᱱ ᱠᱚᱠᱚ ᱢᱮᱛᱟᱜ ᱠᱚ ᱠᱟᱱᱟ, "ᱫᱮᱱ ᱟᱯᱮᱭᱟᱜ ᱥᱩᱱᱩᱢ ᱦᱟᱹᱴᱤᱧ ᱞᱮᱯᱮ, ᱮᱱᱛᱮ ᱟᱞᱮᱭᱟᱜ ᱫᱤᱣᱦᱤ ᱠᱚᱫᱚ ᱤᱬᱤᱡᱚᱜ ᱠᱟᱱᱟ᱾" ᱢᱮᱱᱠᱷᱟᱱ ᱵᱩᱫᱟᱱ ᱠᱚ ᱫᱚᱠᱚ ᱨᱚᱲ ᱨᱩᱣᱟᱹᱲ ᱠᱮᱫᱟ, "ᱚᱦᱚ, ᱟᱞᱮ ᱟᱨ ᱟᱯᱮ ᱞᱟᱹᱜᱤᱫ ᱫᱚ ᱚᱦᱚ ᱪᱚᱝ ᱠᱩᱞᱟᱹᱣ ᱞᱮᱱᱟ, ᱵᱚᱨᱚᱝ ᱟᱹᱠᱷᱨᱤᱧ ᱠᱚ ᱴᱷᱮᱱ ᱥᱮᱱ ᱠᱟᱛᱮ ᱠᱤᱨᱤᱧ ᱟᱹᱜᱩ ᱡᱚᱝ ᱯᱮ᱾" ᱟᱫᱚ ᱠᱤᱨᱤᱧ ᱠᱚ ᱥᱮᱱ ᱮᱱ ᱠᱷᱟᱱ ᱛᱟᱦᱮᱸ ᱠᱟᱱ ᱨᱮ ᱡᱟᱶᱟᱭ ᱫᱚᱭ ᱥᱮᱴᱮᱨᱮᱱᱟ ᱟᱨ ᱥᱟᱯᱲᱟᱣ ᱠᱚᱫᱚ ᱩᱱᱤ ᱥᱟᱶᱛᱮ ᱵᱟᱯᱞᱟ ᱚᱲᱟᱜ ᱛᱮᱠᱚ ᱵᱚᱞᱚᱭᱮᱱᱟ ᱟᱨ ᱥᱤᱞᱯᱤᱧ ᱫᱚ ᱥᱤᱧ ᱮᱱᱟ᱾ ᱛᱟᱭᱚᱢ ᱛᱮ ᱩᱱᱠᱩ ᱥᱟᱨᱮᱡ ᱛᱤᱛᱨᱤ ᱠᱩᱲᱤ ᱦᱚᱸᱠᱚ ᱦᱮᱡ ᱮᱱᱟ ᱟᱨ ᱠᱚ ᱢᱮᱱ ᱠᱮᱫᱟ, "ᱮ ᱯᱨᱚᱵᱷᱩ, ᱮ ᱯᱨᱚᱵᱷᱩ, ᱫᱮ ᱡᱷᱤᱡ ᱟᱞᱮ ᱢᱮ᱾" ᱢᱮᱱᱠᱷᱟᱱ ᱩᱱᱤᱭᱮ ᱨᱚᱲ ᱨᱩᱣᱟᱹᱲᱟᱫ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱵᱟᱹᱧ ᱩᱨᱩᱢᱮᱫ ᱯᱮᱭᱟ᱾ ᱟᱫᱚ ᱡᱟᱜᱣᱟᱨ ᱠᱟᱭ ᱛᱟᱦᱮᱱ ᱯᱮ, ᱮᱱᱛᱮ ᱫᱤᱱ ᱛᱮᱫ ᱫᱚ ᱵᱟᱯᱮ ᱵᱟᱰᱟᱭᱟ ᱟᱨ ᱜᱷᱩᱲᱤ ᱛᱮᱫ ᱦᱚᱸ ᱵᱟᱝ᱾ ᱤᱥᱚᱨᱮ ᱥᱟᱨᱦᱟᱣ ᱠᱚᱜ ᱢᱟ᱾ ᱛᱚᱵᱮ ᱱᱚᱣᱟ ᱯᱟᱴ ᱨᱮ ᱛᱤᱦᱤᱧ ᱟᱵᱚ ᱵᱚᱱ ᱟᱸᱡᱚᱢ ᱫᱟ, ᱱᱚᱰᱮ ᱫᱚ 10 ᱜᱚᱴᱮᱡ, ᱢᱮᱛᱟᱜ ᱢᱮ 10ᱴᱤ ᱛᱤᱛᱨᱤ ᱠᱩᱲᱤ ᱢᱮᱱᱟᱜ ᱠᱚᱣᱟ᱾ ᱟᱨ ᱱᱩᱠᱩ ᱫᱚᱠᱚ ᱡᱤᱢᱟᱹ ᱚᱪᱚ ᱠᱟᱱᱟ ᱥᱮ ᱠᱟᱹᱢᱤ ᱠᱚ ᱧᱟᱢ ᱠᱟᱜᱼᱟ, ᱡᱟᱶᱟᱭ ᱵᱮᱴᱟ ᱠᱚ ᱫᱟᱨᱟᱢᱮᱭᱟ᱾ ᱟᱫᱚ ᱫᱟᱨᱟᱢ ᱡᱤᱱᱤᱥ ᱫᱚ ᱡᱚᱛᱚ ᱦᱚᱲ ᱞᱟᱹᱜᱤᱫ ᱟᱹᱰᱤ ᱢᱤᱫᱴᱮᱱ ᱵᱷᱟᱹᱜᱤᱭᱟᱜ ᱠᱟᱱᱟ᱾ ᱛᱤᱦᱤᱧ ᱟᱢ ᱡᱟᱦᱟᱸ ᱨᱮᱠᱚ ᱫᱟᱨᱟᱢ ᱢᱮᱠᱷᱟᱡ ᱛᱤᱱᱟᱹᱜ ᱨᱟᱹᱥᱠᱟᱹᱢ ᱟᱹᱭᱠᱟᱹᱣᱟ᱾ ᱛᱤᱦᱤᱧ ᱞᱟᱹᱴᱩ ᱞᱟᱹᱴᱩ ᱢᱟᱱᱚᱛᱟᱱ ᱦᱚᱲ ᱠᱚ ᱟᱵᱚᱣᱟᱜ ᱜᱷᱟᱨᱚᱸᱡᱽ ᱛᱮ, ᱟᱵᱚᱣᱟᱜ ᱟᱹᱛᱩ ᱛᱮᱠᱚ ᱦᱤᱡᱩᱜ ᱠᱟᱱᱟ ᱥᱮ ᱡᱟᱦᱟᱱᱟᱜ ᱯᱨᱳᱜᱨᱟᱢ ᱠᱚᱨᱮ ᱠᱚ ᱦᱤᱡᱩᱜ ᱠᱟᱱᱟ, ᱚᱸᱰᱮ ᱵᱟᱦᱟ ᱢᱟᱞᱟ ᱟᱛᱮ ᱵᱚᱱ ᱫᱟᱨᱟᱢᱮᱫ ᱠᱚᱣᱟ᱾ ᱟᱫᱚ ᱢᱮᱛᱟᱜ ᱢᱮ ᱩᱱᱠᱩ ᱚᱱᱟ ᱴᱷᱟᱹᱭ ᱥᱮᱡ ᱠᱷᱚᱡ, ᱚᱱᱟ ᱠᱚᱢᱤᱴᱤ ᱥᱮᱡ ᱠᱷᱚᱡ, ᱚᱱᱟ ᱟᱹᱛᱩ ᱥᱮᱡ ᱠᱷᱚᱡ, ᱚᱱᱟ ᱚᱲᱟᱜ ᱥᱮᱡ ᱠᱷᱚᱡ ᱢᱤᱫᱴᱮᱱ ᱢᱟᱱᱚᱛ ᱮᱢ ᱮᱢᱟᱣᱟᱫᱮᱭᱟ᱾ ᱟᱫᱚ ᱱᱩᱠᱩ ᱛᱤᱛᱨᱤ ᱠᱩᱲᱤ ᱚᱱᱠᱟ ᱜᱮ ᱩᱱᱤ ᱡᱟᱶᱟᱭ ᱵᱮᱴᱟ ᱫᱟᱨᱟᱢᱮ ᱞᱟᱹᱜᱤᱫ ᱠᱟᱹᱢᱤ ᱠᱚ ᱡᱤᱢᱟᱹ ᱚᱪᱚ ᱟᱠᱟᱱᱟ, ᱫᱟᱨᱟᱢ ᱞᱟᱹᱜᱤᱫ ᱠᱚ ᱪᱟᱞᱟᱣ ᱟᱠᱟᱱᱟ᱾ ᱱᱚᱣᱟ ᱯᱟᱴ ᱨᱮ ᱢᱮᱱᱫᱟ, ᱯᱟᱸᱪᱴᱤ ᱫᱚ ᱦᱩᱸᱥᱤᱭᱟᱹᱨ ᱠᱚ ᱛᱟᱦᱮᱸ ᱠᱟᱱᱟ᱾ ᱩᱱᱠᱩ ᱫᱚ ᱫᱤᱣᱦᱟᱹ ᱨᱮ ᱚᱠᱟ ᱥᱩᱱᱩᱢ ᱦᱚᱸᱠᱚ ᱵᱷᱚᱨᱟᱣ ᱞᱮᱫᱟ ᱟᱨ ᱥᱟᱶᱛᱮ ᱪᱩᱠᱟᱹᱜ ᱨᱮ ᱟᱨᱦᱚᱸ ᱮᱠᱥᱴᱨᱟ ᱥᱩᱱᱩᱢ ᱠᱚ ᱤᱫᱤ ᱛᱚᱨᱟ ᱞᱮᱫᱟ᱾ ᱟᱨ ᱢᱚᱬᱮ ᱜᱚᱴᱮᱡ ᱫᱚ ᱞᱤᱞᱦᱤ ᱜᱮᱠᱚ ᱛᱟᱦᱮᱸ ᱠᱟᱱᱟ, ᱩᱱᱠᱩ ᱫᱚ ᱚᱠᱟ ᱫᱤᱣᱦᱟᱹ ᱨᱮ ᱥᱩᱱᱩᱢ ᱠᱚ ᱵᱷᱚᱨᱟᱣ ᱠᱮᱫ, ᱤᱱᱟᱹ ᱜᱮᱠᱚ ᱤᱫᱤ ᱛᱚᱨᱟ ᱞᱮᱫᱟ᱾ ᱟᱫᱚ ᱞᱟᱹᱭ ᱦᱩᱭᱱᱟ ᱵᱚᱞᱮ ᱡᱟᱶᱟᱭ ᱫᱚ ᱦᱤᱡᱩᱜ ᱞᱟᱹᱜᱤᱫ ᱱᱤᱛᱚᱜ ᱫᱚ ᱛᱷᱚᱲᱟ ᱵᱤᱞᱚᱢ ᱜᱮᱭᱟ᱾ ᱟᱫᱚ ᱱᱩᱠᱩ ᱡᱚᱛᱚ ᱫᱩᱫᱲᱩᱢ ᱠᱮᱫ ᱠᱚᱣᱟ, ᱡᱟᱹᱯᱤᱫ ᱠᱮᱫᱟ ᱠᱚ᱾ ᱟᱫᱚ ᱟᱹᱰᱤ ᱧᱤᱫᱟᱹ ᱢᱤᱫᱴᱮᱡ ᱠᱷᱚᱵᱚᱨ ᱦᱮᱡ ᱮᱱᱟ, ᱡᱟᱶᱟᱭ ᱵᱮᱴᱟ ᱫᱚᱭ ᱦᱤᱡᱩᱜ ᱠᱟᱱᱟ, ᱢᱟ ᱵᱮᱨᱮᱫ ᱯᱮ ᱫᱟᱨᱟᱢᱮ ᱞᱟᱹᱜᱤᱫ᱾ ᱡᱚᱛᱚ ᱠᱚ ᱵᱮᱨᱮᱫ ᱠᱟᱱᱟ᱾ ᱟᱨ ᱵᱮᱨᱮᱫ ᱠᱟᱛᱮ ᱠᱚ ᱧᱮᱞ ᱫᱟ, ᱩᱱᱠᱩ ᱞᱤᱞᱦᱤ ᱠᱚᱣᱟᱜ ᱥᱩᱱᱩᱢ ᱫᱚ ᱪᱟᱵᱟᱣ ᱟᱠᱟᱱ ᱛᱟᱦᱮᱸᱱᱟ, ᱡᱩᱞ ᱜᱮ ᱛᱟᱦᱮᱸᱱᱟ, ᱪᱟᱵᱟᱣ ᱟᱠᱟᱱ ᱛᱟᱦᱮᱸᱱᱟ᱾ ᱟᱨ ᱱᱩᱠᱩ ᱦᱩᱸᱥᱤᱭᱟᱹᱨ ᱠᱚᱣᱟᱜ ᱦᱚᱸ ᱪᱟᱵᱟᱣ ᱟᱠᱟᱱ ᱛᱟᱦᱮᱸᱱᱟ, ᱢᱮᱱᱠᱷᱟᱱ ᱱᱩᱠᱩ ᱫᱚ ᱟᱨᱦᱚᱸ ᱥᱩᱱᱩᱢ ᱠᱚ ᱫᱩᱞ ᱠᱮᱫᱟ ᱚᱱᱟᱨᱮ᱾ ᱟᱫᱚ ᱩᱱᱠᱩ ᱞᱤᱞᱦᱤ ᱠᱚᱠᱚ ᱢᱮᱛᱟᱣ ᱠᱚ ᱠᱟᱱᱟ, "ᱫᱮᱱ ᱥᱩᱱᱩᱢ, ᱟᱯᱮᱭᱟᱜ ᱠᱷᱚᱡ ᱛᱷᱚᱲᱟ ᱥᱩᱱᱩᱢ ᱮᱢᱟᱣ ᱞᱮᱯᱮ, ᱦᱟᱹᱴᱤᱧ ᱟᱞᱮᱯᱮ᱾" ᱢᱮᱱ ᱫᱟᱠᱚ, "ᱵᱟᱪᱚ ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ, ᱱᱚᱣᱟ ᱫᱚ ᱟᱞᱮᱭᱟᱜ ᱜᱮ ᱮᱠᱮᱱ ᱦᱩᱭᱩᱜᱼᱟ, ᱟᱞᱮᱭᱟᱜ ᱨᱮᱞᱮ ᱫᱩᱞᱟ, ᱟᱞᱮᱭᱟᱜ ᱠᱟᱹᱢᱤ ᱡᱮᱢᱚᱱ ᱯᱩᱨᱟᱹᱜ ᱛᱟᱞᱮ᱾ ᱫᱩ ᱟᱯᱮ ᱫᱚ ᱪᱟᱞᱟᱜ ᱯᱮ", ᱢᱤᱫᱴᱮᱡ ᱥᱚᱞᱦᱟ ᱠᱚ ᱮᱢᱟᱣ ᱠᱚ ᱠᱟᱱᱟ, "ᱫᱩ ᱟᱯᱮ ᱫᱚ ᱪᱟᱞᱟᱜ ᱯᱮ ᱟᱹᱠᱷᱨᱤᱧ ᱠᱚ ᱴᱷᱮᱡ, ᱚᱸᱰᱮ ᱠᱷᱚᱡ ᱠᱤᱨᱤᱧ ᱟᱹᱜᱩᱭ ᱯᱮ᱾" ᱟᱫᱚ ᱪᱩᱨᱟᱹᱢᱟᱨ ᱠᱚ ᱵᱮᱨᱮᱫ ᱠᱟᱛᱮ ᱠᱚ ᱫᱟᱹᱲ ᱤᱫᱤᱭᱮᱫᱟ, ᱫᱟᱹᱲ ᱤᱫᱤᱭᱮᱫᱟ᱾ ᱟᱫᱚ ᱛᱮᱦᱮᱧ ᱟᱢ ᱦᱚᱸ ᱦᱩᱫᱤᱥ ᱢᱮᱥᱮ, ᱛᱮᱦᱮᱧ ᱟᱢ ᱦᱩᱸᱥᱤᱭᱟᱹᱨᱤᱜ ᱠᱟᱱᱟᱢ ᱥᱮ ᱞᱤᱞᱦᱤᱭᱤᱡ ᱠᱟᱱᱟᱢ?" ᱩᱱᱠᱩ ᱫᱚ ᱚᱱᱟ ᱫᱚᱠᱟᱱ ᱛᱮᱠᱚ ᱪᱟᱞᱟᱣ ᱮᱱᱟ ᱠᱤᱨᱤᱧ ᱞᱟᱹᱜᱤᱫ᱾ ᱤᱱᱟᱹᱜ ᱛᱮᱜᱮ ᱡᱟᱶᱟᱭ ᱵᱮᱴᱟ ᱫᱚ ᱵᱟᱯᱞᱟ ᱚᱲᱟᱜ ᱫᱚ ᱦᱮᱡ ᱥᱮᱴᱮᱨ ᱮᱱᱟ᱾ ᱟᱨ ᱠᱚ ᱵᱚᱞᱚᱭᱮᱱᱟ ᱵᱟᱯᱞᱟ ᱚᱲᱟᱜ᱾ ᱡᱚᱛᱚ ᱠᱚ ᱵᱚᱞᱚᱭᱮᱱᱟ, ᱩᱱᱠᱩ ᱥᱟᱶᱛᱮ ᱛᱤᱛᱨᱤ ᱠᱩᱲᱤ ᱦᱚᱸᱠᱚ ᱪᱟᱞᱟᱣᱮᱱᱟ᱾ ᱟᱨ ᱵᱷᱤᱛᱨᱤ ᱨᱮ ᱚᱠᱟ ᱨᱟᱹᱥᱠᱟᱹ, ᱵᱷᱤᱛᱨᱤ ᱨᱮᱭᱟᱜ ᱢᱟᱱ ᱢᱟᱱᱚᱛ, ᱵᱷᱤᱛᱨᱤ ᱨᱮᱭᱟᱜ ᱚᱠᱟ ᱟᱹᱰᱤ ᱢᱚᱡᱽ ᱨᱟᱹᱥᱠᱟᱹ ᱨᱮᱭᱟᱜ ᱢᱟᱦᱚᱞ ᱚᱠᱟ ᱛᱟᱦᱮᱸ ᱠᱟᱱ, ᱚᱱᱟᱨᱮ ᱡᱚᱛᱚ ᱚᱱᱟ ᱨᱟᱹᱥᱠᱟᱹ ᱨᱮᱠᱚ ᱥᱮᱞᱮᱫ ᱮᱱᱟ᱾ ᱤᱱᱟᱹᱛᱮ ᱟᱹᱰᱤ ᱵᱤᱞᱚᱢ ᱠᱟᱛᱮ ᱱᱩᱠᱩ ᱫᱚᱠᱚ ᱦᱤᱡᱩᱜ ᱠᱟᱱᱟ ᱞᱤᱞᱦᱤ ᱠᱚ᱾ ᱢᱮᱱ ᱫᱟᱠᱚ, "ᱢᱟ ᱡᱷᱤᱡ ᱯᱮ, ᱡᱷᱤᱡ ᱯᱮ, ᱡᱷᱤᱡ ᱯᱮ᱾" ᱦᱚᱦᱚ ᱞᱮᱫ ᱜᱮᱭᱟ ᱠᱚ ᱯᱟᱥᱮᱡ᱾ ᱦᱟᱱᱛᱮ ᱵᱷᱤᱛᱨᱤ ᱥᱮᱫ ᱠᱷᱚᱡ ᱠᱚ ᱢᱮᱛᱟᱣ ᱠᱚ ᱠᱟᱱᱟ, "ᱵᱟᱞᱮ ᱩᱨᱩᱢ ᱠᱟᱜ ᱯᱮᱭᱟ ᱟᱯᱮ ᱫᱚ᱾ ᱚᱱᱟ ᱥᱚᱢᱚᱭ ᱟᱨ ᱚᱠᱛᱮ ᱫᱚ ᱯᱟᱨᱚᱢ ᱱᱟ, ᱱᱤᱛᱚᱜ ᱫᱚ ᱵᱟᱞᱮ ᱡᱷᱤᱡᱟ, ᱵᱟᱞᱮ ᱩᱨᱩᱢ ᱠᱟᱜ ᱯᱮᱭᱟ᱾" ᱫᱩᱣᱟᱹᱨ ᱥᱤᱧᱮᱱ ᱠᱷᱟᱡ ᱱᱩᱠᱩ ᱫᱚ ᱵᱟᱠᱚ ᱵᱚᱞᱚ ᱫᱟᱲᱮᱭᱟᱫᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱯᱟᱴ ᱨᱮ ᱵᱚᱱ ᱧᱮᱞ ᱫᱟ, ᱱᱚᱣᱟ ᱫᱚ ᱯᱷᱮᱱ ᱠᱟᱛᱷᱟ ᱠᱟᱱᱟ ᱢᱤᱫᱴᱮᱱ, ᱟᱨ ᱱᱚᱣᱟ ᱨᱮᱭᱟᱜ ᱡᱩᱲᱤ ᱫᱚ ᱥᱮᱨᱢᱟ ᱨᱟᱡᱽ, ᱢᱮᱛᱟᱜ ᱢᱮ ᱡᱤᱥᱩ ᱢᱟᱹᱥᱤᱣᱟᱜ ᱦᱤᱡᱩᱜ, ᱥᱮᱨᱢᱟ ᱨᱟᱡᱽ ᱛᱮ ᱟᱢᱟᱜ ᱪᱟᱞᱟᱜ, ᱤᱧᱟᱹᱜ ᱪᱟᱞᱟᱜ, ᱟᱵᱚ ᱡᱚᱛᱚ ᱵᱚᱭᱦᱟ ᱢᱤᱥᱨᱟ ᱠᱚᱣᱟᱜ ᱪᱟᱞᱟᱜ ᱚᱠᱟ ᱟᱥ ᱦᱮᱱᱟᱜ, ᱟᱨ ᱯᱨᱚᱵᱷᱩ ᱡᱤᱥᱩ ᱢᱟᱹᱥᱤ ᱤᱫᱤ ᱦᱤᱡᱩᱜᱼᱟ, ᱚᱱᱟ ᱵᱟᱵᱚᱛ ᱠᱟᱱᱟ᱾ ᱡᱟᱶᱟᱭ ᱵᱮᱴᱟ ᱫᱚ ᱱᱚᱰᱮ ᱫᱚ ᱯᱷᱮᱱ ᱠᱟᱛᱷᱟ ᱛᱮ ᱞᱟᱹᱭ ᱦᱩᱭ ᱠᱟᱱᱟ, ᱡᱤᱥᱩ ᱢᱟᱹᱥᱤ ᱠᱟᱱᱟᱭ᱾ ᱟᱨ ᱟᱵᱚ ᱡᱚᱛᱚ ᱵᱤᱥᱣᱟᱹᱥᱤ ᱵᱚᱭᱦᱟ ᱢᱤᱥᱨᱟ ᱫᱚ ᱩᱱᱠᱩ ᱛᱤᱛᱨᱤ ᱠᱩᱲᱤ ᱠᱚ ᱠᱟᱱᱟ ᱵᱚᱱ᱾ ᱟᱫᱚ ᱱᱚᱣᱟ ᱨᱮ ᱢᱚᱬᱮ ᱜᱚᱴᱮᱡ ᱫᱚ ᱦᱩᱥᱭᱟᱹᱨ ᱠᱚ ᱛᱟᱦᱮᱸ ᱠᱟᱱᱟ᱾ ᱪᱮᱫ ᱟᱢ ᱩᱱᱠᱩ ᱦᱩᱥᱭᱟᱹᱨ ᱠᱚ ᱞᱮᱠᱟᱱᱤᱡ ᱠᱟᱱᱟᱢ ᱥᱮ ᱞᱤᱞᱦᱤ ᱠᱚ ᱞᱮᱠᱟᱱᱤᱡ ᱠᱟᱱᱟᱢ? ᱟᱨᱮ ᱢᱮᱱᱮᱫ ᱠᱟᱱ ᱚᱱᱟ ᱥᱩᱱᱩᱢ, ᱚᱱᱟ ᱥᱩᱱᱩᱢ ᱫᱚ ᱱᱚᱜᱼᱚᱭ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱫᱮᱣᱟ ᱥᱮᱣᱟ, ᱟᱡ ᱩᱱᱤᱭᱟᱜ ᱡᱤᱣᱮᱫ ᱠᱟᱛᱷᱟ ᱠᱚ ᱟᱸᱡᱚᱢ, ᱟᱯᱱᱟᱨ ᱢᱚᱱ ᱨᱮ ᱫᱚᱦᱚ, ᱫᱤᱱᱟᱹᱢ ᱫᱤᱱ ᱤᱥᱥᱚᱨᱟᱜ ᱠᱟᱛᱷᱟ ᱟᱸᱡᱚᱢ ᱟᱨ ᱢᱚᱱ ᱚᱱᱛᱚᱨ ᱨᱮ ᱫᱚᱦᱚ, ᱟᱨ ᱜᱷᱟᱨᱚᱸᱡᱽ ᱨᱮᱱ ᱢᱤᱞᱟᱹᱣ ᱠᱟᱛᱮ, ᱡᱚᱛᱚ ᱢᱤᱞᱟᱹᱣ ᱠᱟᱛᱮ ᱤᱥᱥᱚᱨ ᱥᱟᱨᱦᱟᱣ ᱫᱚ ᱚᱱᱟ ᱥᱩᱱᱩᱢ ᱠᱟᱱᱟ᱾ ᱤᱥᱥᱚᱨᱟᱜ ᱠᱟᱛᱷᱟ ᱟᱸᱡᱚᱢ, ᱤᱥᱥᱚᱨᱟᱜ ᱚᱬᱦᱮ ᱥᱮᱨᱮᱧ, ᱤᱥᱥᱚᱨᱟᱜ ᱥᱮᱣᱟ ᱥᱟᱨᱦᱟᱣ, ᱩᱱᱤ ᱢᱟᱱ ᱢᱟᱱᱚᱛ ᱫᱚ, ᱱᱚᱣᱟ ᱫᱚ ᱥᱩᱱᱩᱢ ᱠᱟᱱᱟ᱾ ᱟᱫᱚ ᱛᱤᱦᱤᱧ ᱟᱢ ᱟᱢᱟᱜ ᱡᱤᱭᱚᱱ ᱨᱮ ᱪᱮᱫ ᱥᱩᱱᱩᱢ ᱮᱠᱮᱱᱮᱢ ᱵᱷᱚᱨᱟᱣ ᱠᱟᱜ? ᱢᱤᱫ ᱫᱚᱢᱮᱢ ᱵᱟᱯᱛᱤᱥᱢᱟᱭᱮᱱᱟ ᱟᱨ ᱜᱷᱟᱨᱚᱸᱡᱽ ᱨᱮ ᱯᱟᱥᱴᱚᱨ ᱦᱮᱡ ᱠᱟᱛᱮ ᱠᱚᱭ ᱡᱚᱝᱟᱜ ᱯᱮᱭᱟ, ᱟᱫᱚ ᱟᱢᱮᱢ ᱟᱥ ᱠᱟᱱᱟ ᱥᱮᱨᱢᱟ ᱨᱟᱡᱽ ᱤᱧ ᱧᱟᱢᱟ᱾ ᱟᱨ ᱤᱥᱥᱚᱨᱟᱜ ᱠᱟᱛᱷᱟ ᱫᱚ ᱡᱟᱣ ᱦᱤᱞᱳᱜ ᱫᱚ ᱟᱢᱟᱜ ᱢᱚᱱ ᱚᱱᱛᱚᱨ ᱨᱮ, ᱡᱟᱣ ᱦᱤᱞᱳᱜ ᱟᱢᱟᱜ ᱢᱚᱱ ᱚᱱᱛᱚᱨ ᱨᱮᱫᱚ ᱵᱟᱢ ᱫᱚᱦᱚᱭᱮᱫᱟ᱾ ᱟᱢᱟᱜ ᱫᱷᱟᱹᱨᱛᱤ ᱨᱮ ᱚᱠᱟ ᱠᱟᱹᱢᱤᱢ ᱧᱟᱢ ᱠᱟᱜᱼᱟ, ᱚᱱᱟᱜᱮ ᱛᱮᱦᱮᱧ ᱫᱚᱢ ᱟᱥᱚᱞ ᱟᱠᱟᱜᱼᱟ᱾ ᱟᱨᱮᱢ ᱦᱩᱫᱤᱥᱮᱫ ᱠᱟᱱ ᱜᱮᱭᱟ, ᱴᱷᱤᱠ ᱜᱮᱭᱟ, ᱟᱢ ᱤᱥᱥᱚᱨᱮᱢ ᱵᱚᱛᱚᱨᱟᱭ ᱠᱟᱱ ᱜᱮᱭᱟ, ᱟᱢᱮᱢ ᱵᱟᱰᱟᱭ ᱠᱮᱫᱮ ᱜᱮᱭᱟ, ᱢᱮᱱᱠᱷᱟᱱ ᱨᱳᱡᱽ ᱦᱤᱞᱳᱜ ᱩᱱᱤᱭᱟᱜ ᱠᱟᱛᱷᱟ ᱢᱚᱱ ᱚᱱᱛᱚᱨ ᱨᱮ ᱵᱟᱢ ᱫᱚᱦᱚᱭᱮᱫᱟ᱾ ᱟᱨᱮᱢ ᱢᱮᱱᱫᱟ, "ᱴᱷᱤᱠ ᱜᱮᱭᱟ, ᱤᱥᱥᱚᱨ ᱢᱟᱧ ᱵᱟᱰᱟᱭ ᱠᱮᱫᱮ ᱜᱮ, ᱟᱢᱟᱜ ᱫᱷᱟᱹᱨᱛᱤ ᱨᱮᱭᱟᱜ ᱚᱠᱟ ᱠᱟᱹᱢᱤᱢ ᱧᱟᱢ ᱠᱟᱜ, ᱚᱱᱟ ᱟᱢᱟᱜ ᱰᱤᱭᱩᱴᱤ ᱜᱮ ᱟᱥᱚᱞᱟᱜ ᱮᱢ ᱢᱮᱛᱟᱣᱟᱜ ᱠᱟᱱᱟ ᱟᱨᱮᱢ ᱪᱟᱞᱟᱜ ᱠᱟᱱᱟ᱾ ᱟᱪᱪᱷᱟ, ᱤᱥᱥᱚᱨ ᱦᱚᱸᱧ ᱥᱟᱨᱦᱟᱣᱮᱭᱟ, ᱤᱥᱥᱚᱨ ᱦᱚᱸᱧ ᱥᱟᱨᱦᱟᱣᱮᱭᱟ", ᱟᱨ ᱩᱱᱤᱭᱟᱜ ᱠᱟᱛᱷᱟ ᱠᱚᱫᱚ ᱢᱤᱫᱴᱮᱡ ᱦᱚᱸ ᱢᱚᱱ ᱚᱱᱛᱚᱨ ᱨᱮ ᱵᱟᱢ ᱫᱚᱦᱚᱭᱮᱫᱟ᱾ ᱛᱚᱵᱮ ᱵᱟᱰᱟᱭ ᱠᱟᱜ ᱢᱮ, ᱩᱱᱠᱩ ᱞᱤᱞᱦᱤ ᱠᱩᱡ ᱞᱮᱠᱟᱱᱤᱡ ᱠᱟᱱᱟᱢ᱾ ᱛᱮᱦᱮᱧ ᱜᱷᱟᱨᱚᱸᱡᱽ ᱨᱮ ᱡᱚᱛᱚ ᱢᱤᱞᱟᱹᱣ ᱠᱟᱛᱮ ᱡᱩᱫᱤ ᱵᱟᱯᱮ ᱠᱚᱭ ᱡᱚᱝ ᱮᱫ ᱠᱟᱱ ᱠᱷᱟᱡ, ᱟᱢ ᱟᱢᱟᱜ ᱜᱷᱟᱨᱚᱸᱡᱽ ᱨᱮ ᱜᱤᱫᱽᱨᱟᱹ ᱠᱚ ᱟᱯᱱᱟᱨ ᱠᱟᱛᱮ, ᱜᱤᱫᱽᱨᱟᱹ ᱠᱚ ᱢᱤᱫᱴᱷᱮᱡ ᱫᱩᱲᱩᱵ ᱠᱟᱛᱮ, ᱜᱷᱟᱨᱚᱸᱡᱽ ᱯᱚᱨᱤᱵᱟᱨ ᱜᱚ ᱵᱟᱵᱟ ᱢᱤᱫᱴᱷᱮᱡ ᱫᱩᱲᱩᱵ ᱠᱟᱛᱮ ᱡᱩᱫᱤ ᱵᱟᱢ ᱠᱚᱭ ᱡᱚᱝ ᱮᱫ ᱠᱟᱱ ᱠᱷᱟᱡ, ᱟᱢᱟᱜ ᱚᱱᱟ ᱰᱤᱵᱤᱭᱟᱹ ᱨᱮᱫᱚ, ᱟᱢᱟᱜ ᱫᱤᱣᱦᱟᱹ ᱨᱮᱫᱚ ᱥᱩᱱᱩᱢ ᱫᱚ ᱵᱟᱹᱱᱩᱜᱼᱟ᱾ ᱥᱩᱱᱩᱢ ᱫᱚ ᱪᱟᱵᱟᱜ ᱠᱟᱱᱟ᱾ ᱟᱢᱟᱜ ᱡᱤᱭᱚᱱ ᱨᱮ ᱢᱤᱫ ᱫᱚᱢ ᱦᱚᱸ ᱵᱟᱝ ᱠᱚᱭ ᱡᱚᱝ ᱥᱟᱱᱟᱭᱮᱫ ᱢᱮ ᱠᱟᱱᱟ᱾ ᱠᱷᱟᱹᱞᱤ ᱫᱷᱟᱹᱨᱛᱤ ᱨᱮᱭᱟᱜ ᱦᱟᱸᱰᱮ ᱢᱤᱴᱤᱝ, ᱦᱟᱸᱰᱮ ᱦᱟᱱᱟ ᱠᱟᱹᱢᱤ ᱢᱮᱱᱟᱜᱼᱟ, ᱦᱟᱸᱰᱮ ᱦᱟᱱᱟ ᱥᱟᱨᱵᱷᱮ ᱦᱩᱭᱩᱜᱼᱟ, ᱦᱟᱸᱰᱮ ᱠᱷᱚᱡ ᱯᱚᱭᱥᱟ ᱟᱹᱜᱩᱭ ᱦᱩᱭᱩᱜᱼᱟ, ᱦᱟᱸᱰᱮ ᱠᱷᱚᱡ ᱥᱟᱢᱟᱱ ᱟᱹᱜᱩᱭ ᱦᱩᱭᱩᱜᱼᱟ, ᱦᱟᱸᱰᱮ ᱠᱷᱚᱡ ᱦᱟᱱᱟ ᱠᱟᱹᱢᱤ ᱯᱩᱨᱟᱹᱣ ᱦᱚᱴᱚ ᱠᱟᱜ ᱦᱩᱭᱩᱜᱼᱟ, ᱦᱟᱹᱱᱤ ᱴᱷᱮᱡ ᱪᱟᱞᱟᱜ ᱦᱩᱭᱩᱜᱼᱟ, ᱦᱟᱸᱰᱮ ᱢᱤᱫᱴᱮᱡ ᱱᱮᱛᱟᱣᱟᱜ ᱯᱨᱳᱜᱨᱟᱢ ᱠᱟᱱᱟ, ᱚᱸᱰᱮ ᱥᱮᱱ ᱠᱟᱛᱮ ᱨᱚᱲ ᱦᱩᱭᱩᱜ ᱛᱤᱧᱟᱹ, ᱚᱸᱰᱮ ᱱᱤᱛᱚᱜ ᱥᱟᱢᱡᱷᱟᱣ ᱠᱚ ᱦᱩᱭᱩᱜ ᱛᱤᱧᱟᱹ, ᱚᱸᱰᱮ ᱵᱩᱡᱷᱟᱹᱣ ᱠᱚ ᱦᱩᱭᱩᱜ ᱛᱤᱧᱟᱹ᱾ ᱡᱩᱫᱤ ᱱᱚᱝᱠᱟᱱᱟᱜ ᱫᱷᱟᱹᱨᱛᱤ ᱯᱟᱥᱴᱟ ᱨᱮᱭᱟᱜ ᱠᱟᱹᱢᱤ ᱨᱮᱜᱮ ᱡᱩᱫᱤ ᱟᱢᱟᱜ ᱫᱷᱮᱭᱟᱱ ᱛᱮᱦᱮᱧ ᱢᱮᱱᱟᱜ ᱠᱷᱟᱡ, ᱵᱩᱡᱷᱟᱹᱣ ᱢᱮ, ᱟᱢ ᱫᱚ ᱢᱟᱹᱥᱤ ᱫᱚᱢ ᱵᱟᱰᱟᱭ ᱠᱮᱫᱮ ᱜᱮᱭᱟ, ᱟᱢ ᱫᱚ ᱩᱱᱤ ᱤᱥᱥᱚᱨ ᱫᱚᱢ ᱵᱟᱰᱟᱭ ᱠᱮᱫᱮ ᱜᱮᱭᱟ, ᱟᱢ ᱫᱚᱢ ᱟᱯᱱᱟᱨ ᱠᱮᱫᱮ ᱜᱮᱭᱟ, ᱴᱷᱤᱠ ᱜᱮᱭᱟ, ᱢᱮᱱᱠᱷᱟᱱ ᱟᱢᱟᱜ ᱰᱤᱵᱤᱭᱟᱹ ᱨᱮ, ᱟᱢᱟᱜ ᱡᱩᱞᱩᱜ ᱠᱟᱱ ᱰᱤᱵᱤᱭᱟᱹ ᱨᱮᱫᱚ ᱥᱩᱱᱩᱢ ᱫᱚ ᱪᱟᱵᱟᱜ ᱠᱟᱱ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱚᱱᱠᱟᱱᱟᱜ ᱚᱵᱚᱥᱛᱷᱟ ᱨᱮ ᱛᱮᱦᱮᱧ ᱟᱢ ᱡᱩᱫᱤ ᱢᱮᱱᱟᱢ ᱠᱷᱟᱡ, ᱟᱢᱟᱜ ᱰᱤᱵᱤᱭᱟᱹ ᱨᱮᱫᱚ ᱥᱩᱱᱩᱢ ᱫᱚ ᱪᱟᱵᱟᱜ ᱠᱟᱱ ᱛᱟᱢᱟ᱾ ᱦᱩᱫᱤᱥ ᱢᱮ, ᱛᱮᱦᱮᱧ ᱤᱥᱥᱚᱨᱟᱜ ᱠᱟᱛᱷᱟ ᱟᱹᱰᱤ ᱥᱤᱢᱯᱚᱞ ᱛᱟᱹᱨᱤᱠᱟ ᱛᱮ ᱛᱮᱦᱮᱧ ᱞᱟᱹᱭᱟᱹᱜᱚᱜ ᱠᱟᱱᱟ, ᱤᱱᱴᱟᱨᱱᱮᱴ ᱨᱮ ᱧᱟᱢᱚᱜ ᱠᱟᱱᱟ᱾ ᱛᱮᱦᱮᱧ ᱟᱢ ᱥᱟᱢᱟᱝ ᱨᱮ ᱛᱮᱦᱮᱧ ᱱᱚᱣᱟ ᱥᱳᱥᱟᱞ ᱢᱤᱰᱤᱭᱟ ᱥᱮᱫ ᱞᱮᱠᱟᱛᱮ ᱞᱟᱹᱭᱟᱹᱜᱚᱜ ᱠᱟᱱᱟ᱾ ᱟᱨ ᱱᱚᱝᱠᱟᱱ ᱚᱠᱛᱮ ᱵᱟᱝ ᱛᱟᱦᱮᱱᱟ ᱡᱮ ᱠᱤ ᱱᱤᱱᱟᱹᱜ ᱥᱟᱫᱷᱟᱨᱚᱱ ᱛᱟᱹᱨᱤᱠᱟᱛᱮ ᱤᱥᱥᱚᱨᱟᱜ ᱠᱟᱛᱷᱟ ᱟᱢᱮᱢ ᱟᱸᱡᱚᱢ᱾ ᱟᱨ ᱛᱮᱦᱮᱧ ᱟᱸᱡᱚᱢ ᱠᱟᱛᱮ ᱢᱚᱱ ᱚᱱᱛᱚᱨ ᱵᱟᱢ ᱟᱯᱱᱟᱨ ᱫᱟ, ᱚᱱᱟ ᱟᱢᱟᱜ ᱡᱤᱭᱚᱱ ᱨᱮ ᱵᱟᱢ ᱞᱟᱹᱜᱩᱭᱮᱫᱟ, ᱛᱚᱵᱮ ᱪᱟᱵᱟᱜ ᱠᱟᱱᱟ ᱟᱢᱟᱜ ᱫᱤᱣᱦᱟᱹ ᱨᱮ ᱥᱩᱱᱩᱢ ᱫᱚ᱾ ᱱᱤᱛ ᱦᱚᱸ ᱟᱢᱟᱜ ᱦᱩᱫᱤᱥ ᱟᱹᱪᱩᱨ ᱢᱮ, ᱫᱩᱞᱟᱹᱲᱤᱭᱟᱹ ᱵᱚᱭᱦᱟ ᱢᱤᱥᱨᱟ᱾ ᱟᱨ ᱛᱮᱦᱮᱧ ᱤᱥᱥᱚᱨ ᱟᱢᱮᱢ ᱥᱟᱨᱦᱟᱣ ᱫᱮ ᱠᱟᱱ ᱠᱷᱟᱡ, ᱤᱥᱥᱚᱨᱮᱢ ᱰᱚᱵᱚᱜ ᱡᱚᱦᱟᱨᱟᱭ ᱠᱟᱱ ᱠᱷᱟᱡ, ᱤᱥᱚᱨᱟᱜ ᱠᱟᱛᱷᱟ ᱨᱳᱡᱽ ᱦᱤᱞᱳᱜ ᱱᱚᱝᱠᱟ ᱚᱠᱟ ᱟᱢ ᱞᱟᱹᱜᱤᱫ ᱞᱟᱹᱭᱚᱜᱚᱜ ᱠᱟᱱᱟ, ᱢᱤᱫᱴᱮᱱ ᱱᱟᱣᱟ ᱩᱥᱠᱩᱨ ᱟᱢᱮ ᱮᱢᱟᱢ ᱠᱟᱱᱟ, ᱢᱤᱫᱴᱮᱱ ᱱᱟᱣᱟ ᱫᱟᱲᱮ ᱟᱢᱮ ᱮᱢᱟᱢ ᱠᱟᱱᱟ᱾ ᱟᱛᱢᱤᱠ ᱨᱮᱸᱜᱮᱡ ᱟᱢ ᱨᱮ ᱢᱮᱱᱟᱜᱼᱟ, ᱟᱨ ᱩᱱᱤ ᱴᱷᱮᱱ ᱠᱚᱭ ᱡᱚᱝ ᱫᱟ, ᱟᱢᱨᱮᱱ ᱜᱤᱫᱽᱨᱟᱹ ᱠᱚᱦᱚᱸ ᱠᱚᱭ ᱡᱚᱝ ᱮᱢ ᱪᱮᱫ ᱟᱠᱚ ᱠᱟᱱᱟ᱾ ᱥᱮᱨᱮᱧ ᱫᱩᱨᱩᱝ ᱛᱟᱯᱮ ᱡᱤᱥᱩ ᱢᱟᱹᱥᱤ ᱞᱟᱹᱜᱤᱫ, ᱤᱥᱚᱨ ᱵᱟᱵᱟ ᱞᱟᱹᱜᱤᱫ᱾ ᱢᱳᱵᱟᱭᱤᱞ ᱨᱮ ᱟᱢ ᱵᱟᱹᱲᱤᱡ ᱵᱟᱹᱲᱤᱡᱟᱜ ᱥᱮᱨᱮᱧ ᱠᱚ, ᱫᱷᱟᱹᱨᱛᱤ ᱯᱟᱥᱴᱟ ᱨᱮᱭᱟᱜ ᱤᱱᱡᱚᱭᱯᱷᱩᱞ ᱥᱮᱨᱮᱧ ᱠᱚ ᱵᱟᱢ ᱟᱸᱡᱚᱢ ᱫᱟ, ᱪᱚᱨᱚᱠ ᱥᱮᱨᱮᱧ ᱠᱚ ᱵᱟᱢ ᱟᱸᱡᱚᱢ ᱫᱟ, ᱟᱨ ᱮᱠᱮᱱ ᱢᱟᱹᱥᱤᱣᱟᱜ ᱥᱮᱨᱮᱧ ᱛᱮᱦᱮᱧ ᱟᱢᱟᱜ ᱢᱚᱱ ᱚᱱᱛᱚᱨ ᱨᱮ ᱡᱚᱛᱚ ᱢᱤᱞᱟᱹᱣ ᱠᱟᱛᱮ ᱯᱮ ᱥᱮᱨᱮᱧ ᱫᱟ, ᱥᱟᱨᱦᱟᱣ ᱫᱮ ᱠᱟᱱᱟ ᱯᱮ, ᱛᱚᱵᱮ ᱵᱟᱰᱟᱭ ᱢᱮ, ᱟᱢᱟᱜ ᱫᱤᱣᱦᱟᱹ ᱨᱮᱫᱚ ᱥᱩᱱᱩᱢ ᱦᱚᱸ ᱢᱮᱱᱟᱜᱼᱟ ᱟᱨ ᱮᱠᱥᱴᱨᱟ ᱥᱩᱱᱩᱢ ᱦᱚᱸ᱾ ᱟᱨᱦᱚᱸ ᱪᱩᱠᱟᱹᱜ ᱨᱮ ᱥᱩᱱᱩᱢ ᱫᱚᱢ ᱥᱴᱚᱠ ᱴᱷᱤᱠ ᱠᱟᱜᱼᱟ ᱟᱢ ᱫᱚ᱾ ᱡᱩᱫᱤ ᱛᱮᱦᱮᱧ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱟᱢᱟᱜ ᱫᱤᱣᱦᱟᱹ ᱨᱮᱫᱚ ᱥᱩᱱᱩᱢ ᱦᱚᱸ ᱢᱮᱱᱟᱜᱼᱟ ᱟᱨ ᱪᱩᱠᱟᱹᱜ ᱨᱮ ᱥᱩᱱᱩᱢ ᱦᱚᱸᱢ ᱡᱟᱨᱣᱟ ᱴᱷᱤᱠ ᱠᱟᱜᱼᱟ᱾ ᱟᱢ ᱫᱚ ᱠᱷᱟᱹᱴᱤ ᱜᱮ ᱩᱱᱤ ᱤᱥᱚᱨ, ᱟᱢ ᱫᱚ ᱠᱷᱟᱹᱴᱤ ᱜᱮ ᱯᱨᱚᱵᱷᱩ ᱡᱤᱥᱩ ᱢᱟᱹᱥᱤ, ᱚᱠᱚᱭᱟᱜ ᱫᱚ ᱦᱤᱡᱩᱜ ᱨᱮᱭᱟᱜ ᱥᱚᱢᱚᱭ ᱦᱚᱸ ᱵᱟᱵᱚᱱ ᱵᱟᱰᱟᱭᱟ ᱟᱨ ᱚᱱᱟ ᱜᱷᱩᱲᱤ ᱦᱚᱸ ᱵᱟᱵᱚᱱ ᱵᱟᱰᱟᱭᱟ᱾ ᱢᱮᱱᱠᱷᱟᱱ ᱟᱢᱟᱜ ᱪᱩᱠᱟᱹᱜ ᱨᱮᱫᱚ ᱥᱩᱱᱩᱢ ᱢᱮᱱᱟᱜᱼᱟ᱾ ᱟᱨ ᱛᱮᱦᱮᱧ ᱤᱥᱚᱨ ᱠᱷᱚᱡ ᱟᱹᱰᱤ ᱥᱟᱺᱜᱤᱧ ᱤᱫᱤᱜ ᱠᱟᱱᱟ᱾ ᱫᱷᱟᱹᱨᱛᱤ ᱨᱮᱭᱟᱜ ᱨᱟᱹᱥᱠᱟᱹ ᱨᱮ, ᱫᱷᱟᱹᱨᱛᱤ ᱨᱮᱭᱟᱜ ᱰᱟᱱᱥ ᱨᱮ, ᱫᱷᱟᱹᱨᱛᱤ ᱨᱮᱭᱟᱜ ᱢᱟᱡᱟ ᱨᱮ, ᱫᱷᱟᱹᱨᱛᱤ ᱨᱮᱭᱟᱜ ᱦᱟᱹᱴᱤᱭᱟᱹ ᱪᱷᱟᱛᱟ ᱯᱟᱛᱟ ᱨᱮ ᱦᱟᱱᱛᱮ ᱱᱟᱛᱮ ᱫᱟᱬᱟ ᱠᱟᱛᱮ ᱞᱟᱴᱜᱷᱟᱴ ᱠᱟᱹᱢᱤ ᱠᱚᱨᱮ ᱢᱮᱱᱟᱢᱟ, ᱵᱟᱹᱲᱤᱡ ᱵᱟᱹᱲᱤᱡ ᱠᱟᱹᱢᱤ ᱠᱚᱨᱮ ᱢᱮᱱᱟᱢᱟ, ᱟᱨ ᱵᱟᱹᱲᱤᱡ ᱵᱟᱹᱲᱤᱡ ᱟᱢ ᱢᱤᱫ ᱜᱷᱟᱹᱲᱤᱡ ᱛᱮ ᱟᱢᱟᱜ ᱢᱚᱪᱟ ᱠᱷᱚᱡ ᱩᱰᱩᱝ ᱜᱚᱫᱚᱜ ᱠᱟᱱᱟ, ᱚᱠᱟ ᱫᱚ ᱤᱧ ᱵᱟᱹᱧ ᱨᱚᱲ ᱫᱟᱲᱮᱭᱟᱜᱼᱟ ᱱᱚᱣᱟ ᱵᱷᱤᱰᱤᱭᱳ ᱨᱮ ᱱᱤᱛᱚᱜ᱾ ᱚᱱᱠᱟᱱᱟᱜ ᱤᱧ ᱠᱷᱚᱡ ᱫᱚ ᱵᱟᱝ ᱩᱰᱩᱝᱚᱜᱼᱟ᱾ ᱚᱱᱠᱟᱱᱟᱜ ᱠᱟᱛᱷᱟ ᱠᱚ ᱛᱮᱦᱮᱧ ᱟᱢᱮᱢ ᱨᱚᱲ ᱫᱟ, ᱛᱚᱵᱮ ᱵᱟᱰᱟᱭ ᱢᱮ, ᱫᱤᱣᱦᱟᱹ ᱨᱮᱫᱚ ᱥᱩᱱᱩᱢ ᱫᱚ ᱟᱢᱟᱜ ᱫᱚ ᱟᱸᱡᱮᱫᱚᱜ ᱠᱟᱱ ᱛᱟᱢᱟ᱾ ᱟᱨ ᱮᱠᱥᱴᱨᱟ ᱥᱩᱱᱩᱢ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱ, ᱚᱱᱟ ᱫᱤᱣᱦᱟᱹ ᱨᱮ ᱥᱩᱱᱩᱢ ᱟᱸᱡᱮᱫᱚᱜ ᱠᱟᱱ ᱛᱟᱢᱟ ᱟᱢᱟᱜ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱨᱮ ᱛᱮᱦᱮᱧ ᱟᱢᱟᱜ ᱢᱚᱱ ᱟᱹᱪᱩᱨ ᱛᱟᱢ᱾ ᱛᱮᱦᱮᱧ ᱟᱹᱛ ᱟᱨ ᱚᱠᱛᱮ ᱠᱟᱱᱟ᱾ ᱟᱹᱰᱤ ᱥᱟᱫᱷᱟᱨᱚᱱ ᱛᱟᱹᱨᱤᱠᱟᱛᱮ ᱛᱮᱦᱮᱧ ᱤᱥᱚᱨᱟᱜ ᱠᱟᱛᱷᱟ ᱟᱸᱡᱚᱢᱚᱜ ᱠᱟᱱᱟ᱾ ᱱᱚᱣᱟ ᱢᱳᱵᱟᱭᱤᱞ ᱨᱮ ᱛᱮᱦᱮᱧ ᱟᱢᱮᱢ ᱧᱮᱞ ᱫᱟᱲᱮᱭᱟᱜ ᱠᱟᱱᱟ ᱤᱥᱚᱨᱟᱜ ᱠᱟᱛᱷᱟ᱾ ᱢᱤᱫᱴᱤᱡ ᱩᱥᱠᱩᱨ ᱠᱟᱛᱷᱟ ᱠᱟᱱᱟ ᱟᱢ ᱞᱟᱹᱜᱤᱫ᱾ ᱩᱥᱠᱩᱨᱮᱫ ᱢᱮ ᱠᱟᱱᱟᱭ᱾ ᱟᱨ ᱩᱱᱤᱭᱟᱜ ᱠᱟᱛᱷᱟ ᱛᱮᱦᱮᱧ ᱟᱯᱱᱟᱨ ᱢᱮ᱾ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱟᱢ ᱢᱚᱛᱚᱡ ᱨᱮ ᱥᱮᱱ ᱠᱟᱛᱮ ᱦᱩᱫᱤᱥ ᱢᱮ, ᱛᱮᱦᱮᱧ ᱪᱮᱫ ᱞᱮᱠᱟᱱ ᱴᱷᱟᱹᱭ ᱨᱮ ᱤᱧ ᱢᱤᱱᱟᱹᱧᱟ? ᱪᱮᱫ ᱤᱧᱟᱹᱜ ᱱᱚᱣᱟ ᱡᱤᱭᱚᱱ ᱨᱮᱭᱟᱜ ᱫᱤᱣᱦᱟᱹ ᱨᱮ ᱥᱩᱱᱩᱢ ᱢᱮᱱᱟᱜᱼᱟ ᱥᱮ ᱟᱸᱡᱮᱫᱚᱜ ᱠᱟᱱᱟ? ᱮᱠᱥᱴᱨᱟ ᱥᱩᱱᱩᱢᱤᱧ ᱵᱷᱚᱨᱟᱣ ᱠᱟᱜᱼᱟ ᱥᱮ ᱵᱟᱝ? ᱡᱟᱶᱟᱭ ᱵᱮᱴᱟ ᱦᱤᱡᱩᱜ ᱦᱟᱹᱵᱤᱡ ᱤᱧ ᱚᱱᱟ ᱪᱟᱞᱟᱜ ᱛᱤᱧᱟᱹ ᱥᱮ ᱵᱟᱝ? ᱚᱱᱟ ᱫᱩᱣᱟᱹᱨ ᱨᱮᱧ ᱵᱚᱞᱚ ᱧᱟᱢ ᱥᱮ ᱵᱟᱝ? ᱚᱱᱠᱟᱱᱟᱜ ᱛᱮᱦᱮᱧ ᱟᱢ ᱦᱩᱫᱤᱥ ᱢᱮ, ᱟᱢ ᱢᱚᱛᱚᱡ ᱨᱮ ᱤᱥᱚᱨ ᱟᱢ ᱪᱮᱫ ᱮ ᱜᱟᱞᱢᱟᱨᱟᱣ ᱟᱢ ᱠᱟᱱᱟ᱾ ᱟᱨ ᱠᱚᱭ ᱡᱚᱝ ᱢᱮ, ᱛᱮᱦᱮᱧ ᱜᱮ ᱟᱢᱟᱜ ᱢᱚᱱ ᱟᱹᱪᱩᱨ ᱛᱟᱢ, ᱟᱢᱟᱜ ᱡᱤᱭᱚᱱ ᱨᱮ ᱢᱤᱫᱴᱮᱡ ᱵᱚᱫᱚᱞ ᱦᱤᱡᱩᱜᱼᱟ, ᱟᱢᱟᱜ ᱜᱷᱟᱨᱚᱸᱡᱽ ᱨᱮ ᱢᱤᱫᱴᱮᱡ ᱵᱚᱫᱚᱞ ᱦᱤᱡᱩᱜᱼᱟ᱾ ᱟᱨ ᱟᱢ ᱡᱤᱭᱚᱱ ᱨᱮ ᱚᱠᱟᱢ ᱟᱥ ᱠᱟᱱ, ᱤᱥᱚᱨ ᱵᱟᱰᱟᱭ ᱠᱟᱛᱮ ᱚᱠᱟ ᱟᱥ ᱛᱮᱦᱮᱧᱮᱢ ᱫᱚᱦᱚ ᱠᱟᱜ, ᱥᱮᱨᱢᱟ ᱨᱟᱡᱽ ᱢᱮᱱᱟᱜᱼᱟ, ᱥᱮᱨᱢᱟ ᱨᱟᱡᱽ ᱢᱮᱱᱟᱜᱼᱟ, ᱚᱱᱟ ᱴᱷᱟᱹᱭ ᱛᱮ ᱤᱧᱤᱧ ᱵᱚᱞᱚᱜᱼᱟ᱾ ᱛᱮᱦᱮᱧ ᱦᱚᱸ ᱟᱹᱣᱛᱟᱨ ᱚᱠᱛᱮ ᱠᱟᱱᱟ, ᱡᱩᱫᱤ ᱢᱚᱱ ᱟᱢᱟᱜ ᱟᱹᱪᱩᱨ ᱞᱮᱠᱷᱟᱱ ᱟᱨ ᱡᱤᱥᱩ ᱢᱟᱹᱥᱤ ᱴᱷᱟᱹᱭᱮᱢ ᱮᱢᱟᱣᱟᱭ ᱠᱷᱟᱡ, ᱟᱢ ᱫᱚ ᱥᱟᱹᱨᱤᱜᱮ ᱚᱱᱟ ᱡᱟᱭᱜᱟ ᱛᱮ ᱡᱟᱹᱨᱩᱲᱮᱢ ᱪᱟᱞᱟᱜᱼᱟ ᱟᱨ ᱟᱢᱟᱜ ᱟᱥ ᱫᱚ ᱯᱩᱨᱟᱹᱜ ᱛᱟᱢᱟ᱾ ᱟᱨ ᱚᱱᱟ ᱥᱩᱠ ᱨᱮᱭᱟᱜ ᱫᱤᱥᱚᱢ ᱨᱮ, ᱚᱠᱟ ᱨᱮᱫᱚ ᱥᱚᱥᱛᱚᱨ ᱨᱮ ᱜᱚᱦᱟᱭᱮᱫ ᱠᱟᱱ, ᱨᱩᱣᱟᱹ ᱦᱟᱹᱥᱩ ᱵᱟᱹᱱᱩᱜᱼᱟ, ᱨᱮᱸᱜᱮᱡ ᱛᱮᱛᱟᱝ ᱵᱟᱹᱱᱩᱜᱼᱟ, ᱞᱟᱹᱲᱦᱟᱹᱭ ᱛᱟᱯᱟᱢ ᱵᱟᱹᱱᱩᱜᱼᱟ, ᱵᱷᱤᱱᱟᱹ ᱵᱷᱤᱱᱤ ᱵᱟᱹᱱᱩᱜᱼᱟ, ᱨᱮᱡ ᱨᱮᱯᱮᱡ ᱵᱟᱹᱱᱩᱜᱼᱟ, ᱞᱚᱴ ᱜᱷᱩᱴᱤ ᱵᱟᱹᱱᱩᱜᱼᱟ, ᱢᱮᱫ ᱡᱩᱞᱩᱜ ᱵᱟᱹᱱᱩᱜᱼᱟ, ᱟᱨ ᱵᱟᱹᱲᱤᱡ ᱵᱟᱹᱲᱤᱡ ᱜᱟᱛᱮ ᱠᱚ ᱨᱮᱭᱟᱜ ᱥᱚᱝᱜᱚᱛᱤ ᱵᱟᱹᱱᱩᱜᱼᱟ᱾ ᱢᱮᱛᱟᱜ ᱢᱮ, ᱫᱷᱟᱹᱨᱛᱤ ᱨᱮ ᱛᱤᱱᱟᱹᱜ ᱵᱟᱹᱲᱤᱡ ᱛᱮᱦᱮᱧ ᱧᱮᱞᱚᱜᱚᱜ ᱠᱟᱱᱟ, ᱚᱱᱟ ᱠᱚᱫᱚ ᱢᱤᱫᱴᱮᱡ ᱦᱚᱸ ᱚᱸᱰᱮ ᱵᱟᱹᱱᱩᱜᱼᱟ᱾ ᱚᱱᱠᱟᱱ ᱫᱤᱥᱚᱢ ᱛᱮ ᱪᱟᱞᱟᱜ ᱨᱮᱭᱟᱜ, ᱚᱱᱟ ᱴᱷᱟᱹᱭ ᱛᱮ ᱪᱟᱞᱟᱜ ᱨᱮᱭᱟᱜ ᱟᱢᱟᱜ ᱟᱥ ᱯᱩᱨᱟᱹᱜ ᱛᱟᱢᱟ᱾ ᱟᱨ ᱛᱮᱦᱮᱧ ᱫᱚ ᱟᱢᱟᱜ ᱢᱤᱫᱴᱮᱡ ᱡᱤᱢᱟᱹ ᱠᱟᱹᱢᱤ ᱠᱟᱱᱟ, ᱤᱥᱚᱨᱟᱜ ᱠᱟᱛᱷᱟ ᱟᱢᱟᱜ ᱢᱚᱱ ᱚᱱᱛᱚᱨ ᱨᱮ ᱫᱚᱦᱚᱭ ᱢᱮ ᱟᱨ ᱚᱱᱟ ᱞᱮᱠᱟ ᱫᱷᱟᱹᱨᱛᱤ ᱛᱟᱲᱟᱢ ᱢᱮ᱾ ᱛᱚᱵᱮ ᱟᱢᱟᱜ ᱜᱷᱟᱨᱚᱸᱡᱽ ᱦᱚᱸ ᱟᱹᱭᱩᱨ ᱢᱮ ᱚᱱᱠᱟ᱾ ᱛᱚᱵᱮ ᱢᱤᱫᱴᱮᱱ ᱟᱹᱰᱤ ᱢᱚᱡᱽ ᱜᱤᱫᱽᱨᱟᱹ, ᱤᱥᱚᱨ ᱱᱚᱡᱚᱨ ᱨᱮ ᱟᱹᱰᱤ ᱢᱚᱡᱽ ᱜᱤᱫᱽᱨᱟᱹ, ᱢᱳᱥᱴ ᱤᱢᱯᱚᱨᱴᱮᱱᱴ, ᱡᱩᱫᱤ ᱤᱝᱞᱤᱥ ᱛᱮᱢ ᱨᱚᱲ ᱠᱷᱟᱡ, ᱢᱳᱥᱴ ᱤᱢᱯᱚᱨᱴᱮᱱᱴ ᱜᱤᱫᱽᱨᱟᱹ ᱠᱟᱱᱟᱢ ᱟᱢ ᱫᱚ᱾ ᱩᱱᱤ ᱞᱟᱹᱜᱤᱫ ᱢᱤᱫᱴᱮᱱ ᱡᱩᱞᱩᱜ ᱜᱤᱫᱽᱨᱟᱹ ᱠᱟᱱᱟᱢ, ᱩᱱᱤ ᱞᱟᱹᱜᱤᱫ ᱢᱤᱫᱴᱮᱱ ᱢᱟᱨᱥᱟᱞ ᱟᱹᱱᱤᱡ ᱜᱤᱫᱽᱨᱟᱹ ᱠᱟᱱᱟᱢ ᱟᱢ᱾ ᱚᱱᱟ ᱤᱭᱟᱹᱛᱮ ᱟᱢ ᱛᱮᱦᱮᱧ ᱵᱟᱰᱟᱭ ᱠᱟᱜ ᱢᱮ, ᱛᱮᱦᱮᱧ ᱟᱹᱣᱛᱟᱨ ᱚᱠᱛᱮ ᱠᱟᱱᱟ᱾ ᱟᱢ ᱡᱩᱫᱤᱢ ᱥᱟᱺᱜᱤᱧ ᱠᱟᱱ ᱠᱷᱟᱡ, ᱦᱩᱫᱤᱥ ᱢᱮ ᱟᱨ ᱛᱮᱦᱮᱧ ᱥᱩᱨᱩᱜ ᱢᱮ ᱤᱥᱚᱨ ᱴᱷᱮᱱ᱾ ᱟᱨ ᱤᱥᱚᱨ ᱵᱟᱰᱟᱭᱟ᱾ ᱩᱱᱤᱭᱟᱜ ᱠᱟᱛᱷᱟ ᱠᱚ ᱨᱳᱡᱽ ᱦᱤᱞᱳᱜ ᱟᱞᱚᱢ ᱤᱜᱱᱳᱨᱟ᱾ ᱩᱱᱤᱭᱟᱜ ᱠᱟᱛᱷᱟ ᱠᱚ ᱨᱳᱡᱽ ᱦᱤᱞᱳᱜ ᱟᱯᱱᱟᱨᱟᱜ ᱢᱚᱱ ᱨᱮ ᱫᱚᱦᱚᱭ ᱢᱮ᱾ ᱚᱠᱟ ᱫᱚ ᱛᱮᱦᱮᱧ ᱟᱹᱰᱤ ᱥᱟᱫᱷᱟᱨᱚᱱ ᱛᱟᱹᱨᱤᱠᱟ ᱛᱮ ᱞᱟᱹᱭᱚᱜᱚᱜ ᱠᱟᱱᱟ, ᱟᱢ ᱞᱟᱹᱜᱤᱫ ᱞᱟᱹᱭᱚᱜᱚᱜ ᱠᱟᱱᱟ, ᱟᱨ ᱚᱱᱟ ᱟᱞᱚᱢ ᱤᱜᱱᱳᱨᱟ, ᱚᱱᱟ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱛᱚᱵᱮ ᱟᱢᱟᱜ ᱡᱤᱭᱚᱱ ᱨᱮ ᱟᱥ ᱠᱚ ᱯᱩᱨᱟᱹᱜᱼᱟ᱾ ᱚᱠᱛᱮ ᱫᱚ ᱛᱮᱦᱮᱧ ᱦᱚᱸ ᱢᱮᱱᱟᱜᱼᱟ, ᱟᱢ ᱞᱟᱹᱜᱤᱫ ᱱᱤᱛ ᱦᱟᱹᱵᱤᱡ ᱞᱟᱹᱭᱚᱜᱚᱜ ᱠᱟᱱᱟ, ᱱᱤᱛ ᱦᱚᱸ ᱚᱠᱛᱮ ᱢᱮᱱᱟᱜᱼᱟ᱾ ᱱᱤᱛ ᱟᱸᱡᱚᱢ ᱠᱟᱛᱮ ᱟᱢᱟᱜ ᱡᱤᱭᱚᱱ ᱢᱚᱡᱽ ᱥᱮᱫ ᱢᱟ ᱤᱫᱤᱭ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱠᱟᱛᱷᱟ ᱚᱠᱟ ᱟᱢ ᱟᱸᱡᱚᱢ ᱠᱟᱜ, ᱟᱸᱡᱚᱢ ᱠᱟᱛᱮ ᱚᱠᱟ ᱛᱮᱦᱮᱧᱮᱢ ᱪᱮᱫ ᱠᱟᱜ, ᱟᱢ ᱞᱟᱹᱜᱤᱫ ᱫᱚ ᱟᱹᱰᱤ ᱡᱟᱹᱨᱩᱲᱟᱜ ᱠᱟᱱᱟ᱾ ᱢᱟ ᱪᱮᱫ ᱤᱥᱚᱨᱮ ᱜᱟᱞᱢᱟᱨᱟᱣ ᱠᱟᱜᱼᱟ ᱟᱨ ᱤᱥᱚᱨᱟᱜ ᱠᱟᱛᱷᱟ ᱟᱨᱦᱚᱸ ᱱᱚᱝᱠᱟ ᱰᱷᱮᱨ ᱵᱟᱰᱟᱭ ᱞᱟᱹᱜᱤᱫ ᱤᱧ ᱛᱮᱦᱮᱧ ᱱᱚᱣᱟ ᱠᱚ ᱠᱟᱛᱷᱟ ᱚᱠᱟᱧ ᱞᱟᱹᱭᱫᱟ, ᱤᱧᱟᱹᱜ ᱡᱤᱭᱚᱱ ᱨᱮ ᱚᱠᱟᱧ ᱤᱥᱚᱨᱟᱜ ᱵᱷᱚᱨ ᱛᱮ ᱫᱟᱭᱟ ᱛᱮ ᱚᱠᱟᱧ ᱟᱴᱠᱟᱨ ᱠᱟᱜ ᱟᱨ ᱩᱱᱤᱭᱟᱜ ᱡᱤᱣᱤᱫ ᱠᱟᱛᱷᱟ ᱯᱟᱲᱦᱟᱣ ᱠᱟᱛᱮ ᱚᱠᱟ ᱤᱧ ᱢᱤᱫᱴᱮᱱ ᱩᱥᱠᱩᱨᱤᱧ ᱧᱟᱢ ᱫᱟ ᱟᱭᱟᱜ ᱥᱚᱱᱚᱛ ᱡᱤᱣᱤ ᱥᱮᱫ ᱞᱮᱠᱟᱛᱮ, ᱚᱱᱟᱜᱮ ᱛᱮᱦᱮᱧ ᱟᱢ ᱥᱟᱢᱟᱝ ᱨᱮ, ᱟᱯᱮ ᱡᱚᱛᱚ ᱠᱚ ᱥᱟᱢᱟᱝ ᱨᱮᱧ ᱫᱚᱦᱚᱭᱮᱫᱟ, ᱡᱮᱢᱚᱱ ᱟᱢ ᱦᱚᱸ ᱚᱱᱠᱟᱭ ᱜᱟᱞᱢᱟᱨᱟᱣ ᱟᱢ ᱟᱨ ᱤᱥᱚᱨᱟᱜ ᱠᱟᱛᱷᱟ ᱟᱢ ᱨᱮ ᱟᱞᱚ ᱪᱟᱵᱟᱜ ᱟᱨ ᱟᱢᱟᱜ ᱫᱤᱣᱦᱟᱹ, ᱡᱤᱭᱚᱱ ᱨᱮᱭᱟᱜ ᱫᱤᱣᱦᱟᱹ ᱨᱮ ᱥᱩᱱᱩᱢ ᱟᱞᱚ ᱪᱟᱵᱟᱜ, ᱡᱮᱢᱚᱱ ᱮᱠᱥᱴᱨᱟ ᱥᱩᱱᱩᱢ ᱛᱟᱦᱮᱱ, ᱚᱱᱟ ᱞᱟᱹᱜᱤᱫ ᱛᱮᱦᱮᱧ ᱱᱚᱣᱟ ᱠᱟᱛᱷᱟ ᱞᱟᱹᱭᱟᱹᱜᱚᱜ ᱠᱟᱱᱟ᱾ ᱤᱥᱚᱨ ᱡᱮᱢᱚᱱ ᱤᱧ ᱩᱥᱠᱩᱨᱮ ᱮᱢᱟᱹᱧ ᱠᱟᱱᱟ, ᱚᱱᱠᱟ ᱟᱢ ᱥᱟᱢᱟᱝ ᱨᱮᱧ ᱞᱟᱹᱭᱫᱟ᱾ ᱤᱧ ᱢᱚᱛᱚᱡ ᱨᱮ ᱵᱟᱹᱧ ᱫᱚᱦᱚᱭᱮᱫᱟ, ᱟᱢ ᱦᱚᱸᱧ ᱞᱟᱹᱭ ᱦᱟᱹᱴᱤᱧᱟᱢ ᱠᱟᱱᱟ᱾ ᱟᱫᱚ ᱟᱢ ᱚᱱᱟ ᱟᱢᱟᱜ ᱢᱚᱱ ᱚᱱᱛᱚᱨ ᱨᱮᱢ ᱫᱚᱦᱚᱭ ᱥᱮ ᱵᱟᱝ, ᱚᱱᱟ ᱫᱚ ᱟᱢᱟᱜ ᱡᱤᱢᱢᱟᱹ, ᱚᱱᱟ ᱫᱚ ᱟᱢᱟᱜ ᱡᱤᱢᱢᱟᱹ ᱠᱟᱱᱟ᱾ ᱚᱱᱟ ᱤᱭᱟᱹᱛᱮ ᱱᱚᱝᱠᱟᱱᱟᱜ ᱵᱷᱤᱰᱤᱭᱳ ᱛᱩᱞᱩᱡ ᱢᱟ ᱡᱚᱲᱟᱣ ᱛᱟᱦᱮᱱ ᱢᱮ᱾ ᱵᱟᱢ ᱥᱟᱵᱥᱠᱨᱟᱭᱤᱵ ᱠᱟᱜᱼᱟ, ᱟᱨᱦᱚᱸ ᱱᱚᱝᱠᱟᱱᱟᱜ ᱵᱷᱤᱰᱤᱭᱳ ᱠᱚ ᱧᱟᱢ ᱥᱟᱱᱟᱭᱮᱫ ᱢᱮ ᱠᱷᱟᱡ ᱢᱟ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱵᱷᱤᱰᱤᱭᱳᱢ ᱧᱟᱢ ᱟᱨ ᱤᱥᱚᱨ ᱛᱩᱞᱩᱡ ᱟᱢ ᱟᱨ ᱟᱯᱮ ᱜᱷᱟᱨᱚᱸᱡᱽ ᱨᱮᱱ ᱡᱚᱛᱚ ᱡᱚᱲᱟᱣ ᱟᱠᱟᱱ ᱯᱮ ᱛᱟᱦᱮᱱ ᱟᱨ ᱟᱯᱮᱭᱟᱜ ᱡᱤᱭᱚᱱ ᱨᱮᱭᱟᱜ ᱫᱤᱣᱦᱟᱹ ᱨᱮ, ᱟᱢᱟᱜ ᱡᱤᱭᱚᱱ ᱨᱮᱭᱟᱜ ᱫᱤᱣᱦᱟᱹ ᱨᱮ ᱥᱩᱱᱩᱢ ᱟᱞᱚ ᱪᱟᱵᱟᱜ, ᱵᱤᱪᱠᱚᱢ ᱟᱨᱦᱚᱸ ᱮᱠᱥᱴᱨᱟ ᱥᱩᱱᱩᱢ ᱛᱟᱦᱮᱱ, ᱟᱨᱦᱚᱸ ᱮᱠᱥᱴᱨᱟ ᱛᱮ ᱥᱩᱱᱩᱢ ᱛᱟᱦᱮᱱ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱤᱡ ᱵᱷᱤᱰᱤᱭᱳ ᱨᱮ, ᱚᱠᱟ ᱫᱚ ᱟᱢ ᱞᱟᱹᱜᱤᱫ ᱚᱱᱟ ᱵᱷᱤᱰᱤᱭᱳ ᱱᱚᱝᱠᱟᱱᱟᱜ ᱠᱟᱱᱟ, ᱚᱠᱟ ᱫᱚ ᱟᱢᱟᱜ ᱡᱤᱭᱚᱱ ᱞᱟᱹᱜᱤᱫ ᱯᱮᱭᱟ ᱠᱟᱛᱷᱟ, ᱯᱮᱭᱟ ᱠᱟᱛᱷᱟ ᱞᱟᱹᱭᱟᱹᱜᱚᱜᱼᱟ, ᱚᱱᱟ ᱫᱚ ᱟᱢᱟᱜ ᱡᱤᱭᱚᱱ ᱛᱩᱞᱩᱡ ᱡᱩᱲᱤᱜᱼᱟ᱾ ᱟᱫᱚ ᱢᱟ ᱠᱚᱭᱚᱜ ᱦᱚᱨ ᱨᱮᱵᱚᱱ ᱛᱟᱦᱮᱱᱟ᱾ ᱡᱟᱣᱜᱮ ᱠᱚᱭ ᱡᱚᱝ ᱨᱮ ᱛᱟᱦᱮᱱ ᱯᱮ, ᱨᱟᱹᱥᱠᱟᱹ ᱛᱮ ᱛᱟᱦᱮᱱ ᱯᱮ᱾ ᱯᱨᱚᱵᱷᱩ ᱡᱤᱥᱩ ᱢᱟᱹᱥᱤᱣᱟᱜ ᱦᱤᱡᱩᱜ ᱫᱤᱱ ᱟᱨ ᱚᱠᱛᱮ ᱫᱚ ᱟᱹᱰᱤ ᱩᱥᱟᱹᱨᱟ ᱜᱮ ᱦᱩᱭᱩᱜᱼᱟ᱾ ᱜᱷᱩᱲᱤ ᱟᱨ ᱥᱚᱢᱚᱭ ᱫᱚ ᱵᱟᱵᱚᱱ ᱵᱟᱲᱟᱭᱟ, ᱢᱮᱱᱠᱷᱟᱱ ᱟᱹᱰᱤ ᱩᱥᱟᱹᱨᱟ ᱜᱮ ᱛᱤᱭᱟᱹᱜᱚᱜᱼᱟ᱾ ᱟᱫᱚ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ, ᱚᱠᱟ ᱫᱚ ᱟᱢ ᱞᱟᱹᱜᱤᱫ ᱟᱹᱰᱤ ᱵᱷᱟᱹᱜᱤᱭᱟᱜ ᱠᱟᱱᱟ, ᱚᱱᱟ ᱯᱮᱭᱟ ᱠᱟᱛᱷᱟ ᱚᱠᱟ ᱞᱟᱹᱭᱟᱹᱜᱚᱜᱼᱟ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾